ᱥᱟᱹᱜᱩᱱ ᱥᱮᱛᱟᱜ ᱡᱚᱛᱚ ᱠᱚᱜᱮ, ᱟᱨ ᱚᱱᱟ ᱥᱟᱶᱛᱮ ᱥᱟᱹᱜᱩᱱ ᱥᱟᱠᱨᱟᱛ᱾ ᱡᱟᱦᱟᱸ ᱫᱚ ᱵᱟᱨᱤᱯᱚᱫᱟ ᱱᱤᱛᱚᱜ ᱫᱚ ᱟᱥᱤᱨᱵᱟᱫᱽ ᱪᱷᱚᱠ ᱨᱮᱜᱮ ᱢᱮᱱᱟᱜ ᱟᱠᱟᱫ ᱞᱮᱭᱟ ᱱᱚᱜᱼᱚᱭ ᱱᱚᱝᱠᱟ᱾ ᱟᱫᱚ ᱡᱟᱦᱳ, ᱟᱹᱰᱤ ᱥᱩᱱᱥᱟᱱ ᱡᱟᱭᱜᱟ ᱵᱩᱡᱷᱟᱹᱜ ᱠᱟᱱᱟ, ᱱᱚᱰᱮ ᱯᱮ ᱧᱮᱞ ᱧᱟᱢᱮᱫ ᱛᱟᱵᱚᱱᱟ᱾ ᱛᱚ ᱡᱟᱦᱳ, ᱥᱮᱛᱟᱜ 4ᱴᱟ ᱯᱟᱠᱟᱯᱟᱠᱤ ᱦᱩᱭ ᱠᱟᱱᱟ᱾ ᱧᱮᱞᱮᱫᱼᱟ ᱯᱮ ᱱᱚᱣᱟ ᱠᱚᱨᱮ ᱦᱚᱸ ᱪᱮᱫ ᱦᱚᱸ ᱜᱟᱹᱰᱤ ᱦᱚᱸ ᱵᱟᱹᱪᱩᱜᱼᱟ, ᱢᱤᱫᱴᱮᱱ ᱜᱟᱹᱰᱤ ᱪᱟᱞᱟᱜ ᱠᱟᱱᱟ, ᱯᱮ ᱧᱮᱞᱮᱫᱼᱟ ᱱᱟᱛᱮ᱾ ᱟᱨ ᱱᱚᱜᱼᱚᱭ ᱛᱮ ᱱᱚᱣᱟ ᱪᱟᱞᱟᱣᱮᱱᱟ ᱟᱵᱚ ᱯᱟᱞᱩᱵᱚᱱᱤ ᱵᱟᱭᱯᱟᱥ ᱥᱮᱱ ᱪᱟᱞᱟᱣᱮᱱᱟ ᱱᱚᱣᱟ ᱫᱚ᱾ ᱟᱨ ᱱᱚᱣᱟ ᱫᱚ ᱦᱟᱱᱛᱮ ᱪᱟᱞᱟᱣᱮᱱᱟ ᱯᱨᱚᱛᱟᱯᱯᱩᱨ ᱞᱟᱭᱤᱱ ᱠᱟᱱᱟ ᱱᱚᱣᱟ ᱫᱚ, ᱧᱟᱢᱮᱫᱼᱟ ᱯᱮ᱾ ᱡᱟᱦᱟᱸ ᱱᱚᱰᱮ ᱥᱮᱴᱮᱨ ᱵᱟᱲᱟ ᱠᱟᱛᱮᱫ ᱱᱤᱛᱚᱜ ᱱᱟᱦᱟᱜ ᱫᱚ ᱦᱚᱲ ᱠᱚ, ᱵᱩᱰᱷᱤ ᱠᱚᱠᱚ, ᱵᱩᱰᱷᱤ ᱠᱩᱢᱵᱟᱹ ᱠᱚᱠᱚ, ᱦᱚᱲ ᱫᱚᱠᱚ ᱟᱛᱟᱨ ᱵᱟᱲᱟᱭᱟ, ᱵᱚᱢ ᱠᱚᱠᱚ ᱚᱴᱮᱡ ᱵᱟᱲᱟᱭᱮᱫᱼᱟ᱾ ᱟᱫᱚ ᱟᱵᱚ ᱪᱟᱞᱟᱜᱼᱟ ᱱᱟᱦᱟᱜ ᱱᱤᱛᱚᱜ ᱫᱚ ᱦᱩᱭᱩᱜ ᱠᱟᱱᱟ, ᱚᱴᱳ ᱱᱟᱦᱟᱜ ᱢᱤᱫᱴᱮᱱ ᱡᱟᱦᱟᱸᱧ ᱦᱚᱦᱚ ᱠᱟᱣᱫᱮ ᱜᱮ ᱱᱟᱦᱟᱜ, ᱦᱤᱡᱩᱜ ᱠᱟᱱᱟ ᱱᱟᱦᱟᱜ ᱩᱱᱤ᱾ ᱟᱫᱚ ᱟᱪᱪᱷᱟ, ᱴᱷᱤᱠ ᱜᱮᱭᱟ, ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱡᱚᱛᱚ ᱠᱚᱜᱮ ᱟᱹᱰᱤ ᱨᱟᱹᱥᱠᱟᱹ ᱨᱮᱱᱟᱜ ᱛᱮᱦᱮᱧ ᱥᱟᱠᱨᱟᱛ ᱢᱟᱱᱟᱣ ᱛᱟᱵᱚᱱ ᱯᱮ᱾ ᱟᱨ ᱠᱷᱟᱹᱡᱟᱹᱲᱤ ᱛᱟᱵᱮᱱ ᱠᱚ ᱟᱨ ᱡᱤᱞ ᱯᱤᱴᱷᱟᱹ ᱠᱚ ᱡᱚᱢ ᱛᱟᱵᱚᱱ ᱯᱮ᱾ ᱟᱫᱚ ᱪᱮᱫ ᱞᱤᱧ ᱢᱮᱱᱟ, ᱟᱨ ᱡᱟᱹᱥᱛᱤ ᱵᱟᱝ ᱢᱮᱱ ᱠᱟᱛᱮᱫ ᱛᱮᱦᱮᱧᱟᱜ ᱛᱚ ᱱᱚᱣᱟ ᱡᱷᱟᱠᱟᱥ ᱵᱞᱚᱜ ᱞᱤᱧ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ, ᱱᱚᱝᱠᱟ ᱜᱮ ᱮᱱᱡᱚᱭ ᱛᱟᱵᱚᱱ ᱯᱮ ᱛᱮᱦᱮᱧᱟᱜ ᱱᱚᱣᱟ ᱥᱟᱠᱨᱟᱛ ᱫᱚ᱾ ᱢᱟ ᱛᱚᱵᱮ ᱡᱚᱦᱟᱨ ᱜᱮ᱾